ᱟᱹᱫᱤᱢ ᱨᱩᱥᱤᱠᱟ ᱥᱟᱱᱛᱟᱲᱤ ᱯᱚᱰᱠᱟᱥᱴ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱥᱟᱛᱟᱢ ᱨᱮᱫᱚ ᱵᱚᱱ ᱵᱟᱰᱟᱭ ᱧᱟᱢᱟ, ᱵᱟᱰᱟᱭ ᱠᱚᱣᱟ ᱵᱚᱱ ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱞᱤᱭᱟᱹ, ᱩᱱᱠᱩᱣᱟᱜ ᱚᱱᱚᱞ ᱟᱨ ᱮᱱᱮᱢ ᱨᱮᱭᱟᱜ ᱠᱟᱛᱷᱟ᱾ ᱮᱛᱚᱦᱚᱵ ᱨᱮᱫᱚ ᱵᱚᱱ ᱵᱟᱰᱟᱭᱮᱭᱟ ᱠᱚᱵᱤ ᱜᱩᱨᱩ ᱨᱟᱢᱫᱟᱥ ᱴᱩᱰᱩ ᱨᱟᱹᱥᱠᱟᱹ᱾ ᱨᱟᱢᱫᱟᱥ ᱴᱩᱰᱩ ᱨᱟᱹᱥᱠᱟᱹ ᱫᱚ ᱡᱷᱟᱲᱠᱷᱚᱸᱰ ᱯᱚᱱᱚᱛ ᱨᱮᱱᱟᱝ ᱥᱤᱝᱵᱷᱩᱢ ᱡᱤᱞᱟᱹ ᱨᱮᱭᱟᱜ ᱫᱷᱟᱲᱫᱟᱢᱯᱟᱲᱟ ᱟᱹᱛᱩ ᱠᱟᱹᱲᱣᱟᱹᱠᱟᱴᱟ ᱨᱮ ᱡᱟᱱᱟᱢ ᱞᱮᱱᱟ᱾ ᱩᱱᱤ ᱫᱚ ᱥᱟᱱᱛᱟᱲ ᱥᱟᱶᱛᱟ ᱨᱮᱱᱟᱝ ᱮᱱᱮᱢ ᱞᱮᱠᱟᱛᱮ ᱠᱷᱮᱨᱣᱟᱲ ᱵᱚᱝᱥᱚ ᱫᱷᱚᱨᱚᱢ ᱯᱩᱛᱷᱤ ᱧᱩᱛᱩᱢ ᱛᱮ ᱵᱟᱝᱞᱟ ᱪᱤᱠᱤᱛᱮ ᱪᱷᱟᱯᱟ ᱥᱚᱫᱚᱨ ᱟᱠᱟᱱᱟ᱾ ᱥᱟᱶᱦᱮᱫ ᱨᱮᱭᱟᱜ ᱢᱟᱹᱱᱟᱱ ᱥᱤᱨᱯᱷᱟᱹ ᱰᱤᱞᱤᱴ ᱫᱚ ᱟᱡ ᱜᱩᱨᱮᱱ ᱛᱟᱭᱚᱢ 1957 ᱥᱟᱞᱮ ᱨᱮ ᱠᱳᱞᱠᱟᱛᱟ ᱵᱤᱨᱫᱟᱹ ᱜᱟᱲ ᱠᱷᱚᱱᱮ ᱧᱟᱢ ᱞᱮᱫᱼᱟ᱾ ᱩᱱᱤ ᱫᱚ ᱥᱟᱱᱛᱟᱲ ᱥᱟᱶᱛᱟ ᱞᱟᱹᱜᱤᱫ ᱯᱩᱭᱞᱩ ᱩᱛᱟᱹᱨ ᱫᱷᱚᱨᱚᱢ ᱯᱩᱛᱷᱤ ᱮ ᱪᱷᱟᱯᱟ ᱥᱚᱫᱚᱨ ᱞᱮᱫ ᱛᱮ ᱠᱚᱵᱤ ᱜᱩᱨᱩ ᱢᱮᱱᱛᱮᱭ ᱵᱤᱠᱟᱹᱣ ᱟᱠᱟᱱᱟ᱾ ᱯᱩᱛᱷᱤ ᱧᱩᱛᱩᱢ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱚᱱᱚᱞᱤᱭᱟᱹ ᱢᱟᱹᱱ ᱵᱚᱸᱜᱟ ᱛᱟᱞᱟ ᱟᱠᱟᱱ ᱨᱟᱢᱫᱟᱥ ᱴᱩᱰᱩ ᱨᱟᱹᱥᱠᱟᱹ, ᱰᱤᱞᱤᱴ᱾ ᱮᱛᱚᱦᱚᱵ ᱮᱰᱤᱥᱚᱱ ᱛᱟᱦᱮᱸ ᱠᱟᱱ ᱛᱟᱹᱠᱤᱱᱟ 1895, ᱥᱮᱠᱮᱱᱰ ᱮᱰᱤᱥᱚᱱ ᱛᱟᱦᱮᱸ ᱠᱟᱱᱟ 1951, ᱛᱷᱟᱨᱰ ᱮᱰᱤᱥᱚᱱ ᱛᱟᱦᱮᱸ ᱠᱟᱱᱟ 1994, ᱯᱷᱳᱨᱛᱷ ᱨᱤᱯᱨᱤᱱᱴ ᱨᱮ ᱛᱟᱦᱮᱸ ᱠᱟᱱᱟ 2010᱾ ᱱᱤᱛ ᱵᱟᱨᱥᱤᱧ ᱯᱟᱵᱽᱞᱤᱥᱟᱨ ᱨᱮ ᱢᱮᱱᱟᱜ ᱦᱟᱛᱟᱲ ᱠᱤᱱᱟ ᱢᱟᱨᱥᱟᱞ ᱵᱟᱢᱵᱮᱨ, ᱟᱹᱫᱤᱵᱟᱹᱥᱤ ᱢᱟᱨᱠᱮᱴ, ᱥᱴᱚᱞ ᱱᱚᱢᱵᱚᱨ 11, ᱡᱷᱟᱲᱜᱨᱟᱢ, ᱯᱚᱥᱪᱤᱢ ᱢᱮᱫᱽᱱᱟᱯᱩᱨ, ᱳᱭᱮᱥᱴ ᱵᱮᱝᱜᱚᱞ᱾ ᱤᱢᱮᱞ hembrom.kalipada@gmail.com, mobile 09475257895᱾ ᱢᱟ ᱮᱱᱠᱷᱟᱱ ᱱᱚᱣᱟ ᱨᱮᱵᱚᱱ ᱡᱳᱜᱟᱡᱳᱜᱽ ᱢᱟ, ᱩᱥᱟᱹᱨᱟ ᱱᱚᱣᱟ ᱯᱩᱛᱷᱤ ᱵᱚᱱ ᱧᱟᱢ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱥᱟᱛᱟᱢ ᱫᱚ ᱱᱚᱰᱮ ᱜᱮᱵᱚᱱ ᱛᱷᱩᱠᱩᱢᱟᱜ ᱠᱟᱱᱟ᱾ ᱫᱟᱨᱟᱭ ᱥᱟᱛᱟᱢ ᱨᱮ ᱟᱨᱦᱚᱸ ᱚᱱᱠᱟᱜᱮ ᱧᱩᱛᱩᱢᱟᱱ ᱚᱱᱚᱞᱤᱭᱟᱹ ᱟᱜ ᱠᱷᱟᱴᱚ ᱢᱟᱪᱷᱟ ᱡᱤᱭᱚᱱ ᱪᱚᱨᱤᱛ ᱥᱟᱶᱛᱮ ᱟᱠᱚᱣᱟᱜ ᱚᱱᱚᱞ ᱯᱩᱛᱷᱤ ᱵᱟᱵᱚᱫ ᱵᱚᱱ ᱵᱟᱰᱟᱭ ᱧᱟᱢᱟ᱾ ᱢᱟ ᱮᱱᱠᱷᱟᱱ ᱥᱟᱱᱟᱢ ᱠᱚ ᱟᱹᱰᱤ ᱟᱹᱰᱤ ᱞᱟᱥᱟᱲᱦᱮᱫ ᱥᱟᱨᱦᱟᱣ᱾ ᱥᱟᱹᱜᱩᱱ ᱡᱚᱦᱟᱨ᱾